ᱡᱚᱦᱟᱨ ᱜᱮ ᱜᱩᱨᱩ ᱵᱟᱵᱟ᱾ ᱛᱤᱦᱤᱧ ᱟᱯᱮ ᱠᱩᱛᱩᱵᱯᱩᱨ ᱨᱮ ᱥᱚᱦᱚᱨ ᱥᱮᱴᱮᱨ ᱟᱠᱟᱱᱟᱹᱧ ᱱᱚᱣᱟ ᱟᱵᱚᱣᱟᱜ ᱵᱟᱦᱟ ᱤᱫᱤ ᱠᱟᱛᱮ᱾ ᱱᱤᱭᱟᱹ ᱞᱟᱦᱟ ᱟᱭᱢᱟ ᱞᱟᱝ ᱜᱟᱞᱢᱟᱨᱟᱣ ᱠᱟᱜᱼᱟ ᱡᱮ ᱵᱟᱦᱟ ᱠᱚ ᱥᱮᱨᱮᱧ ᱠᱚᱦᱚᱸ ᱤᱫᱤ ᱦᱩᱭᱱᱟ᱾ ᱟᱨ ᱛᱤᱦᱤᱧ ᱫᱚ ᱟᱞᱟᱝ ᱫᱚᱞᱟᱝ ᱜᱟᱞᱢᱟᱨᱟᱣᱟ ᱡᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱡᱮ ᱱᱚᱜᱼᱚᱭ ᱡᱚᱠᱷᱚᱱ ᱠᱚ ᱯᱟᱯ ᱠᱮᱫᱟ, ᱩᱱ ᱚᱠᱛᱚ ᱨᱮ ᱵᱟᱝᱢᱟ ᱥᱟᱹᱨᱤ ᱵᱟᱝ ᱱᱟᱥᱮ ᱥᱮᱸᱜᱮᱞ ᱫᱟᱜ ᱮ ᱡᱟᱹᱲᱤ ᱞᱮᱫᱟ᱾ ᱟᱫᱚ ᱚᱱᱟᱜᱮ ᱟᱵᱚᱣᱟᱜ ᱵᱟᱦᱟ ᱥᱮᱨᱮᱧ ᱨᱮ ᱢᱮᱱᱟᱜ ᱛᱟᱵᱚᱱᱟ᱾ ᱟᱫᱚ ᱚᱱᱟ ᱤᱫᱤ ᱠᱟᱛᱮ ᱢᱟᱲᱟᱝ ᱟᱵᱮᱱ ᱞᱤᱧ ᱠᱩᱞᱤ ᱵᱮᱱᱟ, ᱟᱵᱮᱱᱟᱜ ᱧᱩᱛᱩᱢ ᱜᱚᱢᱠᱮ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱩᱲᱠᱟ ᱦᱟᱸᱥᱫᱟ, ᱟᱹᱛᱩ ᱠᱩᱛᱩᱵᱯᱩᱨ, ᱛᱷᱟᱱᱟ ᱢᱟᱞᱫᱟ, ᱡᱤᱞᱟᱹ ᱢᱟᱞᱫᱟ᱾ ᱫᱤᱥᱚᱢ ᱫᱚ? ᱫᱤᱥᱚᱢ ᱫᱚ ᱯᱚᱪᱷᱤᱢ ᱵᱟᱝᱞᱟ ᱛᱟᱠᱚ, ᱵᱷᱟᱨᱚᱛ ᱫᱤᱥᱚᱢ ᱨᱮᱜᱮ ᱯᱟᱲᱟᱜ ᱠᱟᱱᱟ᱾ ᱯᱚᱪᱷᱤᱢ ᱵᱟᱝᱞᱟ᱾ ᱟᱫᱚ ᱛᱤᱦᱤᱧ ᱢᱟ ᱟᱵᱮᱱ ᱢᱟ ᱠᱟᱨᱟᱢ ᱜᱩᱨᱩ ᱠᱟᱱᱟ ᱵᱮᱱ, ᱥᱟᱱᱛᱟᱲ ᱛᱮᱜᱮ ᱵᱮᱱ ᱠᱟᱨᱟᱢ ᱵᱟᱲᱟᱭᱟ, ᱱᱚᱣᱟ ᱦᱚᱸ ᱩᱯᱨᱩᱢ ᱫᱤᱥᱚᱢ ᱦᱚᱲ ᱵᱟᱰᱟᱭ ᱠᱟᱜ ᱛᱟᱵᱚᱱ ᱯᱮ ᱡᱮ ᱱᱩᱠᱤᱱ ᱫᱚ ᱥᱟᱱᱛᱟᱲᱤ, ᱯᱩᱨᱟᱹ ᱜᱮ ᱥᱟᱱᱛᱟᱲᱤ ᱛᱮ ᱯᱩᱨᱟᱹ ᱮᱦᱚᱵ ᱠᱷᱚᱱ ᱢᱩᱪᱟᱹᱫ ᱫᱷᱟᱹᱵᱤᱡ ᱠᱤᱱ ᱠᱟᱨᱟᱢᱟ᱾ ᱟᱫᱚ ᱵᱤᱱᱛᱤ᱾ ᱵᱤᱱᱛᱤ, ᱱᱚᱣᱟ ᱦᱚᱸ ᱟᱹᱰᱤ ᱢᱚᱡᱽ ᱥᱟᱱᱛᱟᱲᱤ ᱛᱮ, ᱡᱟᱦᱟᱱ ᱫᱤᱠᱩᱣᱟᱜ ᱜᱟᱞᱢᱟᱨᱟᱣ ᱫᱚ ᱢᱮᱥᱟᱞ ᱵᱟᱹᱱᱩᱜᱼᱟ ᱱᱚᱣᱟ ᱨᱮᱫᱚ, ᱮᱠᱵᱟᱨᱮ ᱯᱩᱨᱟᱹ ᱥᱟᱱᱛᱟᱲᱤ ᱛᱮ ᱢᱚᱡᱽ ᱜᱮᱠᱤᱱ ᱵᱤᱱᱛᱤ ᱫᱟᱲᱮᱭᱟᱜᱼᱟ᱾ ᱥᱮ ᱟᱵᱚ ᱫᱤᱥᱚᱢ ᱦᱚᱲ ᱠᱚ ᱡᱩᱢᱤᱫ ᱵᱚᱱ ᱞᱟᱹᱜᱤᱫ ᱛᱮ ᱟᱹᱰᱤ ᱠᱤᱱ ᱪᱮᱥᱴᱟ ᱟᱠᱟᱫᱼᱟ᱾ ᱟᱫᱚ ᱛᱤᱦᱤᱧ ᱱᱩᱠᱤᱱ ᱴᱷᱮᱱ ᱠᱷᱚᱱ ᱵᱚ ᱟᱸᱡᱚᱢᱟ ᱡᱮ ᱵᱟᱦᱟ ᱨᱮᱭᱟᱜ ᱡᱟᱦᱟᱸ ᱞᱤᱧ ᱞᱟᱹᱭ ᱠᱮᱫ, ᱱᱚᱣᱟ ᱟᱵᱚᱣᱟᱜ ᱱᱚᱜᱼᱚᱭ ᱥᱮᱸᱜᱮᱞ ᱫᱟᱜ ᱮ ᱡᱟᱹᱲᱤ ᱠᱮᱫ, ᱚᱱᱟ ᱤᱫᱤ ᱠᱟᱛᱮ ᱟᱵᱚᱨᱮᱱ ᱜᱩᱨᱩ ᱵᱟᱵᱟ ᱡᱩᱫᱤ ᱟᱵᱚ ᱥᱮᱨᱮᱧ ᱠᱟᱛᱮ ᱞᱟᱹᱭ ᱟᱵᱚᱱ ᱠᱷᱟᱱ ᱫᱤᱥᱚᱢ ᱦᱚᱲ ᱟᱹᱰᱤ ᱱᱟᱯᱟᱭ ᱠᱚᱜᱼᱟ᱾ ᱟᱨ ᱱᱚᱣᱟ ᱥᱮᱨᱮᱧ ᱛᱟᱞᱟ ᱞᱟᱹᱜᱤᱫ ᱤᱧ ᱱᱮᱦᱚᱨᱟᱭ ᱠᱟᱱᱟ, ᱢᱟᱥᱮ ᱜᱩᱨᱩ ᱵᱟᱵᱟ ᱛᱷᱚᱲᱟ ᱵᱚᱱ ᱥᱮᱨᱮᱧ ᱟᱸᱡᱚᱢ ᱵᱚᱱ ᱠᱷᱟᱡ᱾ ᱟᱪᱪᱷᱟᱧ ᱥᱮᱨᱮᱧ ᱟᱵᱚᱱᱟ᱾ ᱢᱟ ᱛᱚᱵᱮ ᱡᱚᱦᱟᱨ, ᱥᱮᱨᱮᱧ ᱟᱵᱚ ᱠᱟᱹᱱᱟᱹᱧ, ᱫᱤᱥᱚᱢ ᱦᱚᱲ ᱟᱸᱡᱚᱢ ᱛᱟᱵᱚᱱ ᱯᱮ᱾ ᱟᱥᱚᱞ ᱥᱟᱹᱨᱤᱭᱟᱜ ᱠᱟᱛᱷᱟ ᱠᱟᱱ ᱜᱮᱭᱟ᱾ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱯᱚᱱ ᱠᱚ ᱯᱟᱯ ᱛᱮᱠᱚ ᱯᱮᱨᱮᱡ ᱞᱮᱱᱟ᱾ ᱱᱚᱣᱟ ᱯᱟᱯ ᱛᱮ ᱯᱮᱨᱮᱡ ᱠᱟᱛᱮᱫ ᱜᱮ ᱱᱩᱠᱩ ᱥᱮᱸᱜᱮᱞ ᱫᱟᱜ ᱛᱮᱠᱚ ᱜᱚᱡ ᱢᱟᱨᱟᱣ ᱞᱮᱫ ᱠᱚᱣᱟ᱾ ᱚᱱᱟᱜᱮ ᱛᱮᱦᱮᱧ ᱫᱚ ᱥᱮᱨᱮᱧ ᱟᱲᱟᱝ ᱛᱮᱧ ᱞᱟᱹᱭ ᱟᱵᱚᱱᱟ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱚᱭ ᱡᱟᱹᱲᱤ ᱞᱮᱫᱟᱭ ᱦᱚ, ᱥᱮᱸᱜᱮᱞ ᱫᱟᱜ ᱫᱚᱭ ᱡᱟᱹᱲᱤ ᱞᱮᱫ᱾ ᱢᱟᱱᱣᱟ ᱛᱩᱠᱟᱨᱮ ᱯᱮ ᱛᱟᱦᱮᱸ ᱠᱟᱱᱟ ᱦᱚ, ᱛᱩᱠᱟᱨᱮ ᱯᱮ ᱥᱩᱨᱩ ᱞᱮᱱ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱚᱭ ᱡᱟᱹᱲᱤ ᱞᱟᱹᱭᱫᱟᱭ ᱦᱳ ᱥᱮᱸᱜᱮᱞ ᱫᱟᱜ ᱫᱚᱭ ᱡᱟᱹᱲᱤ ᱞᱮᱱ, ᱢᱟᱱᱣᱟ ᱛᱩᱠᱟᱹᱨᱮ ᱯᱮ ᱛᱟᱦᱮᱸ ᱠᱟᱱᱟ ᱦᱳ, ᱛᱩᱠᱟᱹᱨᱮ ᱯᱮ ᱥᱩᱨᱩ ᱞᱮᱱ᱾ ᱢᱮᱱᱟ ᱢᱮᱱᱟ ᱡᱟ ᱢᱟᱱᱣᱟ ᱠᱟ, ᱢᱮᱱᱟ ᱢᱮᱱᱟ ᱡᱟ ᱢᱟᱱᱣᱟ ᱠᱟ, ᱫᱷᱤᱨᱤ ᱢᱟᱫᱟᱱ ᱫᱷᱤᱨᱤ ᱫᱚ ᱧᱩᱱᱟ ᱨᱮᱞᱮ ᱛᱟᱦᱮᱸ ᱠᱟᱱᱟ ᱡᱟ ᱜᱚᱸᱥᱟᱭ ᱢᱟᱱᱣᱟ ᱫᱚ᱾ ᱢᱮᱱᱟ ᱢᱮᱱᱟ ᱱᱟᱜᱤᱨᱤ ᱪᱟᱠᱤᱨᱤ, ᱢᱮᱱᱟ ᱢᱮᱱᱟ ᱫᱷᱤᱨᱤ ᱫᱟᱸᱫᱤᱨ ᱢᱟᱱᱣᱟ ᱚᱸᱰᱮ ᱜᱮᱞᱮ ᱛᱟᱦᱮᱸ ᱠᱟᱱᱟ ᱦᱳᱭ, ᱚᱸᱰᱮ ᱜᱮᱞᱮ ᱥᱩᱨᱩ ᱞᱮᱱ᱾ ᱢᱚᱬᱮ ᱥᱤᱧ ᱢᱚᱬᱮ ᱧᱤᱫᱟᱹ ᱥᱮᱸᱜᱮᱞ ᱫᱟᱜ ᱫᱚᱭ ᱡᱟᱹᱲᱤ ᱞᱮᱫᱟᱭ ᱦᱳ, ᱥᱮᱸᱜᱮᱞ ᱫᱟᱜ ᱫᱚᱭ ᱡᱟᱹᱲᱤ ᱞᱮ᱾ ᱢᱟᱱᱣᱟ ᱛᱩᱠᱟᱹᱨᱮ ᱯᱮ ᱛᱟᱦᱮᱸ ᱠᱟᱱᱟ ᱦᱳ, ᱛᱩᱠᱟᱹᱨᱮ ᱯᱮ ᱥᱩᱨᱩ ᱞᱮᱱ᱾ ᱢᱮᱱᱟ ᱢᱮᱱᱟ ᱱᱟᱜᱤᱨᱤ ᱪᱟᱠᱤᱨᱤ, ᱢᱮᱱᱟ ᱢᱮᱱᱟ ᱫᱷᱤᱨᱤ ᱫᱟᱸᱫᱤᱨ ᱢᱟᱱᱣᱟ ᱚᱸᱰᱮ ᱜᱮᱞᱮ ᱛᱟᱦᱮᱸ ᱠᱟᱱᱟ ᱦᱳᱭ, ᱚᱸᱰᱮ ᱜᱮᱞᱮ ᱥᱩᱨᱩ ᱞᱮᱱ᱾ ᱢᱟ ᱛᱚᱵᱮ ᱜᱚᱸᱥᱟᱭ, ᱡᱚᱦᱟᱨ ᱛᱚᱵᱮ ᱱᱚᱰᱮ᱾